ᱚᱝ ᱡᱷᱟᱲ ᱧᱩᱛᱩᱢ ᱛᱮ ᱢᱤᱫᱴᱟᱝ ᱚᱡᱷᱟ ᱰᱟᱺᱜᱩᱣᱟᱹ ᱠᱩᱲᱤ ᱜᱤᱫᱽᱨᱟᱹ ᱟᱢᱵᱟᱵᱟᱹᱥᱭᱟᱹ ᱧᱤᱫᱟᱹ ᱨᱮ ᱵᱮᱵᱟᱹᱲᱤᱡ ᱱᱟᱦᱟᱪᱟᱨ ᱮ ᱠᱟᱹᱢᱤ ᱠᱮᱫᱮᱭᱟ᱾ ᱚᱡᱷᱟ ᱜᱩᱨᱩ ᱢᱮᱱ ᱠᱟᱛᱮ ᱥᱮᱵᱚᱱ ᱢᱮᱱ ᱠᱮᱭᱟ ᱚᱡᱷᱟ ᱵᱟᱵᱟ ᱞᱮᱠᱟᱱ ᱦᱚᱲ ᱥᱮ ᱚᱡᱷᱟ ᱵᱟᱵᱟ ᱠᱟᱱ ᱜᱮᱭᱟᱭ᱾ ᱟᱨ ᱱᱩᱭ ᱫᱚ 19 ᱵᱚᱪᱷᱚᱨ ᱨᱮᱱ ᱠᱩᱲᱤ, ᱢᱟᱱᱮ ᱥᱴᱩᱰᱮᱱᱴ ᱠᱟᱱᱟᱭ, ᱠᱚᱞᱮᱡᱽ ᱥᱴᱩᱰᱮᱱᱴ ᱠᱟᱱᱟᱭ᱾ ᱛᱚ ᱩᱱᱤ ᱪᱮᱛᱟᱱ ᱨᱮ ᱟᱢᱵᱟᱥ ᱠᱩᱱᱟᱹᱢᱤ ᱧᱤᱫᱟᱹ ᱨᱮ ᱩᱱᱤ ᱠᱩᱲᱤ ᱜᱤᱫᱽᱨᱟᱹ ᱥᱮ ᱩᱱᱤ ᱠᱩᱲᱤ ᱪᱮᱛᱟᱱ ᱨᱮ ᱵᱮᱵᱟᱹᱲᱤᱡ ᱮ ᱠᱟᱹᱢᱤ ᱠᱮᱫᱟ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟ ᱠᱚᱣᱟ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱤᱦᱤᱧ ᱫᱚ ᱟᱯᱮ ᱛᱟᱞᱟᱨᱮ ᱢᱤᱫᱴᱮᱱ ᱵᱷᱤᱰᱤᱭᱳ ᱥᱟᱯᱲᱟᱣ ᱠᱟᱛᱮ ᱟᱹᱜᱩ ᱠᱟᱫᱟ᱾ ᱟᱨ ᱱᱚᱣᱟ ᱫᱚ ᱠᱷᱟᱥ ᱠᱟᱨ ᱠᱮ ᱟᱵᱚ ᱥᱟᱱᱛᱟᱞ ᱠᱚ ᱞᱟᱹᱜᱤᱫ ᱠᱟᱱᱟ᱾ ᱚᱠᱚᱭ ᱡᱮ ᱱᱤᱛᱚᱜ ᱵᱚᱞᱮ ᱯᱟᱯ ᱦᱚᱸ ᱢᱮᱱᱛᱮ ᱛᱮᱦᱮᱧ ᱚᱡᱷᱟ ᱠᱚ ᱛᱤᱸᱜᱩ ᱟᱠᱟᱱᱟ᱾ ᱟᱨ ᱩᱱᱠᱩ ᱚᱡᱷᱟ ᱪᱮᱫ ᱠᱚ ᱪᱤᱠᱟᱹᱭᱮᱫ ᱠᱟᱱᱟ? ᱢᱮᱱᱠᱷᱟᱱ ᱡᱚᱛᱚ ᱚᱡᱷᱟ ᱫᱚ ᱵᱟᱝ, ᱢᱤᱫ ᱵᱟᱨ ᱚᱡᱷᱟ ᱱᱚᱝᱠᱟᱱ ᱠᱚ ᱚᱡᱷᱟ ᱢᱮᱱᱟᱜ ᱠᱚᱣᱟ ᱡᱮ ᱯᱟᱯ ᱦᱚᱸ ᱢᱮᱱᱛᱮ ᱩᱱᱤ ᱦᱚᱦᱚᱣᱟᱭᱟ ᱡᱟᱦᱟᱸᱭ ᱜᱮ ᱦᱤᱡᱩᱜ ᱠᱟᱱ, ᱚᱠᱚᱭ ᱫᱚ ᱰᱟᱺᱜᱩᱣᱟᱹ ᱠᱩᱲᱤ, ᱚᱠᱚᱭ ᱫᱚ ᱡᱟᱶᱟᱭ ᱠᱩᱲᱤ ᱥᱮ ᱡᱟᱶᱟᱭ ᱟᱭᱳ ᱦᱚᱲ, ᱩᱱᱠᱩ ᱪᱮᱛᱟᱱ ᱨᱮ ᱵᱮᱵᱟᱹᱲᱤᱡ ᱠᱟᱹᱢᱤ᱾ ᱛᱚ ᱱᱚᱣᱟ ᱫᱚ ᱧᱮᱞ ᱠᱟᱱᱟ ᱩᱲᱤᱥᱥᱟ ᱨᱮᱭᱟᱜ ᱠᱟᱱᱟ᱾ ᱰᱤᱥᱴᱨᱤᱠᱴ ᱫᱚ ᱯᱟᱲᱟᱜ ᱠᱟᱱᱟ ᱢᱚᱭᱩᱨᱵᱷᱚᱸᱡᱽ ᱟᱨ ᱵᱞᱚᱠ ᱫᱚ ᱯᱟᱲᱟᱜ ᱠᱟᱱᱟ ᱫᱚᱞᱥᱚᱨᱟ ᱮᱨᱤᱭᱟ ᱨᱤᱱᱤᱡ ᱢᱤᱫ ᱨᱟᱫᱷᱚ ᱠᱤᱥᱠᱩ᱾ ᱟᱨ ᱱᱩᱭ ᱫᱚ ᱢᱤᱫ ᱚᱡᱷᱟ ᱵᱟᱵᱟ ᱠᱟᱱᱟ ᱢᱮᱱᱛᱮ ᱠᱚ ᱵᱟᱰᱟᱭᱮᱭᱟ᱾ ᱟᱨ ᱚᱠᱚᱭ ᱫᱚ ᱩᱱᱤ ᱠᱩᱲᱤ ᱥᱟᱶᱛᱮ ᱵᱟᱹᱲᱤᱡ ᱮ ᱠᱟᱹᱢᱤ ᱟᱠᱟᱫ, ᱟᱨ ᱩᱱᱤ ᱫᱚ ᱠᱟᱱᱟᱭ ᱡᱟᱨᱟᱰᱤ ᱨᱤᱱᱤᱡ ᱡᱟᱦᱟᱸᱭ ᱨᱩᱣᱟᱹᱜ ᱠᱟᱱ ᱛᱟᱦᱮᱸ ᱠᱟᱱ ᱟᱡ ᱵᱟᱵᱟ᱾ ᱤᱧ ᱵᱟᱵᱟᱭ ᱨᱩᱣᱟᱹᱜ ᱠᱟᱱᱟ, ᱛᱚ ᱡᱩᱫᱤ ᱢᱚᱡᱚᱜᱼᱟ, ᱱᱚᱣᱟ ᱢᱟ ᱵᱮᱥ ᱠᱟᱛᱷᱟ ᱠᱟᱱᱟ᱾ ᱛᱚ ᱚᱱᱮ ᱚᱱᱠᱟ ᱞᱮᱠᱟ ᱛᱮᱜᱮ ᱩᱱᱤ ᱫᱚᱠᱚ ᱵᱟᱰᱟᱭ ᱦᱚᱪᱚ ᱠᱮᱫᱮᱭᱟ ᱡᱮ ᱢᱤᱫ ᱚᱡᱷᱟ ᱧᱩᱛᱩᱢᱟᱱ, ᱨᱟᱫᱷᱚ ᱠᱤᱥᱠᱩ ᱧᱩᱛᱩᱢᱟᱱ ᱢᱤᱫ ᱚᱡᱷᱟ ᱢᱮᱱᱟᱭᱟ, ᱩᱱᱤ ᱴᱷᱮᱡ ᱜᱮ ᱪᱟᱞᱟᱜ ᱢᱮ ᱟᱨ ᱩᱱᱤ ᱴᱷᱮᱡ ᱧᱮᱞ ᱦᱚᱪᱚᱭ ᱢᱮ, ᱛᱚᱵᱮ ᱟᱹᱱᱤᱡ ᱟᱢ ᱵᱟᱵᱟ ᱫᱚᱭ ᱢᱚᱡᱚᱜᱼᱟ᱾ ᱛᱚ ᱚᱱᱟ ᱵᱟᱰᱟᱭ ᱠᱮᱫ ᱠᱷᱟᱡ ᱛᱚ ᱩᱱᱤ ᱫᱚᱭ ᱪᱟᱞᱟᱣ ᱮᱱᱟ᱾ ᱟᱨ ᱩᱱᱤ ᱠᱩᱲᱤᱭᱟᱜ ᱵᱚᱭᱚᱥ ᱫᱚ ᱛᱟᱦᱮᱸ ᱠᱟᱱ ᱛᱟᱭᱟ 19 ᱵᱚᱪᱷᱚᱨ᱾ ᱛᱚ ᱩᱱᱤ 19 ᱵᱚᱪᱷᱚᱨ ᱨᱮᱱ ᱵᱚᱭᱚᱥᱟᱱ ᱠᱩᱲᱤ, ᱛᱚ ᱩᱱᱤ ᱚᱡᱷᱟ ᱜᱩᱨᱩ ᱴᱷᱮᱱᱮ ᱪᱟᱞᱟᱣ ᱮᱱᱟ ᱟᱨ ᱚᱡᱷᱟ ᱵᱟᱵᱟᱭ ᱞᱟᱹᱭ ᱟᱫᱮᱭᱟ᱾ ᱟᱫᱚ ᱩᱱᱤ ᱚᱡᱷᱟ ᱵᱟᱵᱟ ᱫᱚ ᱩᱱᱤ ᱠᱩᱲᱤᱭᱮ ᱢᱮᱛᱟᱣ ᱫᱮᱭᱟ, ᱟᱢ ᱵᱟᱵᱟ ᱫᱚ ᱡᱟᱹᱨᱩᱲ ᱜᱮ ᱢᱚᱡᱚᱜᱼᱟ᱾ ᱪᱮᱫᱟᱜ? ᱮᱱᱛᱮ ᱤᱧ ᱡᱟᱧ ᱚᱡᱷᱟᱣ ᱟᱠᱟᱫᱟ ᱥᱮ ᱤᱧ ᱚᱠᱟᱧ ᱧᱮᱞ ᱟᱠᱟᱫ ᱛᱟᱠᱚᱣᱟ, ᱩᱱᱠᱩ ᱫᱚ ᱡᱟᱹᱨᱩᱲ ᱜᱮᱠᱚ ᱢᱚᱡᱽ ᱟᱠᱟᱱᱟ᱾ ᱟᱨ ᱟᱢ ᱡᱩᱫᱤ ᱯᱟᱹᱛᱭᱟᱹᱢ ᱫᱚᱦᱚᱭᱮᱫ ᱠᱟᱱᱟ ᱥᱮᱢ ᱵᱷᱚᱨᱥᱟᱜ ᱠᱟᱱᱟ, ᱡᱩᱫᱤ ᱦᱚᱸ ᱟᱢ ᱵᱟᱵᱟ ᱢᱚᱡᱚᱜ ᱞᱟᱹᱜᱤᱫ ᱛᱮ ᱟᱢᱮᱢ ᱠᱷᱚᱡᱚᱜ ᱠᱟᱱᱟ, ᱛᱚᱵᱮ ᱠᱷᱟᱱ ᱟᱢ ᱵᱟᱵᱟ ᱫᱚ ᱡᱟᱹᱨᱩᱲ ᱜᱮ ᱢᱚᱡᱚᱜᱼᱟ᱾ ᱛᱚ ᱱᱚᱣᱟ ᱢᱮᱱ ᱠᱟᱛᱮ ᱩᱱᱤ ᱠᱩᱲᱤ ᱜᱤᱫᱽᱨᱟᱹ ᱫᱚ, ᱥᱮ ᱩᱱᱤ ᱠᱩᱲᱤ, ᱢᱟᱱᱮ ᱠᱚᱞᱮᱡᱽ ᱥᱴᱩᱰᱮᱱᱴ, ᱛᱚ ᱩᱱᱤ ᱫᱚ ᱟᱡ ᱵᱟᱵᱟ ᱢᱚᱡᱚᱜ ᱞᱟᱹᱜᱤᱫ ᱛᱮ ᱩᱱᱤ ᱫᱚᱭ ᱨᱟᱹᱡᱤᱭᱮᱱᱟ᱾ ᱦᱮᱸ, ᱡᱩᱫᱤ ᱤᱧ ᱵᱟᱵᱟᱭ ᱢᱚᱡᱚᱜᱼᱟ, ᱛᱚᱵᱮ ᱠᱷᱟᱱ ᱢᱚᱡᱽ ᱜᱮᱭᱟ᱾ ᱛᱚ ᱚᱱᱟ ᱢᱮᱱ ᱠᱟᱛᱮ ᱩᱱᱤ ᱚᱡᱷᱟ ᱪᱮᱛᱟᱱ ᱨᱮ ᱵᱤᱥᱣᱟᱹᱥ ᱛᱟᱦᱮᱸᱭᱮᱱ ᱛᱟᱭᱟ᱾ ᱛᱚ ᱵᱤᱥᱣᱟᱹᱥ ᱢᱟᱭ ᱵᱤᱥᱣᱟᱹᱥ ᱮᱱ ᱜᱮ, ᱢᱮᱱᱠᱷᱟᱱ ᱚᱸᱰᱮ ᱪᱮᱫ ᱩᱱᱤ ᱫᱚ ᱥᱩᱱᱩᱢ ᱥᱟᱥᱟᱝ ᱮ ᱧᱮᱞ ᱠᱮᱫᱟ ᱥᱮ ᱚᱡᱷᱟ ᱟᱭᱟᱜ ᱠᱟᱹᱢᱤ ᱠᱟᱱ ᱛᱟᱭᱟ ᱚᱱᱟᱭ ᱠᱟᱹᱢᱤ ᱠᱮᱫᱟ? ᱛᱚ ᱚᱱᱟ ᱢᱮᱱ ᱠᱟᱛᱮ ᱚᱱᱟ ᱫᱚ ᱵᱟᱝ ᱵᱟᱲᱟᱭ ᱠᱟᱱᱟ᱾ ᱵᱤᱪᱠᱚᱢ ᱩᱱᱤ ᱚᱡᱷᱟ ᱵᱟᱵᱟ ᱫᱚᱭ ᱢᱮᱱ ᱠᱮᱫᱟ, ᱛᱚ ᱟᱢ ᱵᱟᱵᱟᱭ ᱢᱚᱡᱚᱜ ᱠᱷᱟᱡ ᱛᱚ ᱫᱮᱞᱟ, ᱛᱚ ᱱᱚᱛᱮ ᱜᱮ ᱦᱤᱡᱩᱜ ᱢᱮ᱾ ᱛᱚ ᱩᱱᱤ ᱫᱚ ᱪᱮᱫ ᱪᱤᱠᱟ ᱠᱮᱫᱟ ᱡᱮ ᱟᱭᱟᱜ ᱠᱟᱸᱫᱷᱟ ᱨᱮ ᱤᱫᱤ ᱠᱮᱫᱮᱭᱟ, ᱚᱠᱟ ᱫᱚ ᱩᱱᱤ ᱚᱡᱷᱟ ᱵᱟᱵᱟᱭ ᱛᱟᱦᱮᱱ ᱥᱮ ᱩᱱᱤ ᱚᱡᱷᱟ ᱵᱟᱵᱟᱣᱟᱜ ᱨᱩᱢ ᱨᱮ᱾ ᱛᱚ ᱩᱱᱤ ᱚᱡᱷᱟ ᱵᱟᱵᱟᱣᱟᱜ ᱨᱩᱢ ᱨᱮ ᱤᱫᱤ ᱠᱮᱫᱮ ᱠᱷᱟᱡ ᱚᱸᱰᱮ ᱜᱮ ᱩᱱᱤ ᱠᱩᱲᱤ ᱫᱚᱭ ᱵᱮᱵᱟᱹᱲᱤᱡ ᱮ ᱵᱮᱵᱚᱦᱟᱨ ᱦᱚᱪᱚᱭᱮᱱᱟ᱾ ᱵᱮᱵᱚᱦᱟᱨ ᱛᱟᱭᱱᱚᱢ ᱨᱮ ᱚᱡᱷᱟ ᱫᱚᱭ ᱢᱮᱱ ᱠᱮᱫᱟ, ᱡᱩᱫᱤ ᱱᱚᱣᱟ ᱠᱟᱛᱷᱟᱢ ᱞᱟᱹᱭᱟ ᱟᱨ ᱱᱚᱣᱟ ᱠᱟᱛᱷᱟ ᱡᱩᱫᱤ ᱦᱚᱲ ᱠᱚᱴᱷᱮᱱ ᱯᱟᱥᱱᱟᱣᱟ, ᱛᱚᱵᱮ ᱠᱷᱟᱱ ᱟᱢ ᱵᱟᱵᱟ ᱫᱚ ᱵᱟᱭ ᱢᱚᱡᱚᱜᱼᱟ᱾ ᱱᱚᱣᱟᱭ ᱫᱷᱟᱢᱠᱟᱣ ᱦᱚᱪᱚᱭᱮᱱᱟ, ᱟᱢ ᱵᱟᱵᱟ ᱵᱟᱭ ᱢᱚᱡᱚᱜᱼᱟ᱾ ᱛᱚ ᱱᱚᱣᱟ ᱠᱟᱛᱷᱟ ᱵᱚᱛᱚᱨ ᱦᱮᱡ ᱟᱫᱮᱭᱟ, ᱡᱩᱫᱤ ᱤᱧ ᱮᱴᱟᱜ ᱦᱚᱲ ᱴᱷᱮᱱ ᱤᱧ ᱞᱟᱹᱭᱟ, ᱛᱚ ᱤᱧ ᱵᱟᱵᱟ ᱢᱟ ᱵᱟᱭ ᱢᱚᱡᱚᱜ, ᱛᱚ ᱵᱟᱹᱧ ᱞᱟᱹᱭᱟ᱾ ᱚᱱᱟ ᱠᱷᱟᱹᱛᱤᱨ ᱛᱮ ᱩᱱᱤ ᱫᱚ ᱵᱟᱭ ᱞᱟᱹᱭ ᱞᱮᱫᱟ᱾ ᱛᱚ ᱵᱟᱭ ᱞᱟᱹᱭ ᱞᱮᱫᱟ᱾ ᱟᱨᱦᱚᱸ ᱚᱱᱠᱟ ᱜᱮ ᱟᱨᱦᱚᱸ ᱟᱢᱵᱟᱥ ᱦᱤᱡᱩᱜ ᱠᱟᱱᱟ ᱦᱟᱸᱜ᱾ ᱛᱚ ᱩᱱᱤ ᱫᱚ ᱪᱮᱫ ᱪᱤᱠᱟ ᱠᱮᱫᱟ ᱡᱮ ᱩᱱᱤ ᱚᱡᱷᱟ ᱫᱚ ᱟᱨᱦᱚᱸ ᱩᱱᱤ ᱠᱩᱲᱤᱭᱮ ᱦᱚᱦᱚ ᱟᱫᱮᱭᱟ᱾ ᱟᱫᱚᱭ ᱦᱚᱦᱚ ᱟᱫᱮ ᱠᱷᱟᱡ ᱛᱚ ᱚᱱᱮ ᱚᱱᱠᱟ ᱜᱮ ᱢᱮᱛᱟᱭ ᱠᱟᱱᱟ, ᱛᱮᱦᱮᱧ ᱫᱚ ᱟᱢ ᱵᱟᱵᱟᱭ ᱢᱚᱡᱽ ᱩᱛᱟᱹᱨᱚᱜᱼᱟ, ᱮᱠᱫᱚᱢᱮ ᱢᱚᱡᱽ ᱩᱛᱟᱹᱨᱚᱜᱼᱟ᱾ ᱡᱩᱫᱤᱢ ᱯᱟᱹᱛᱭᱟᱹᱜᱼᱟ ᱟᱨ ᱤᱧᱟᱹᱜ ᱠᱟᱛᱷᱟ ᱨᱮ ᱡᱩᱫᱤᱢ ᱯᱟᱹᱛᱭᱟᱹᱜᱼᱟ, ᱤᱧ ᱚᱠᱟ ᱟᱢᱤᱧ ᱢᱮᱛᱟᱢ ᱠᱟᱱ, ᱛᱚ ᱚᱱᱟ ᱨᱮ ᱡᱩᱫᱤᱢ ᱯᱟᱹᱛᱭᱟᱹᱜᱼᱟ, ᱛᱚᱵᱮ ᱠᱷᱟᱱ ᱟᱢ ᱵᱟᱵᱟ ᱫᱚᱭ ᱢᱚᱡᱚᱜ ᱜᱮᱭᱟ᱾ ᱛᱚ ᱩᱱᱤ ᱥᱟᱹᱨᱤ ᱜᱮ ᱯᱟᱹᱛᱭᱟᱹᱣ ᱮᱱᱟ᱾ ᱟᱨ ᱫᱚᱲᱦᱟ ᱚᱠᱟ ᱫᱚ ᱩᱱᱤ ᱧᱮᱧᱮᱞᱮ ᱠᱷᱚᱡᱚᱜ ᱠᱟᱱᱟ ᱵᱚᱞᱮ, ᱛᱤᱧ ᱩᱱᱤ ᱚᱡᱷᱟ ᱜᱩᱨᱩᱭᱟᱭ ᱢᱮᱱᱛᱮ᱾ ᱢᱮᱱᱠᱷᱟᱱ ᱚᱱᱮ ᱚᱱᱠᱟ ᱜᱮ ᱟᱨᱦᱚᱸ ᱫᱚᱲᱦᱟ ᱛᱮ ᱟᱨᱦᱚᱸ ᱟᱭᱟᱜ ᱨᱩᱢ ᱛᱮ ᱟᱫᱮᱨ ᱠᱮᱫᱮᱭᱟ᱾ ᱟᱨ ᱢᱩᱪᱟᱹᱫ ᱨᱮᱫᱚ ᱟᱨᱦᱚᱸ ᱩᱱᱤ ᱠᱩᱲᱤ ᱥᱟᱶᱛᱮ ᱥᱮ ᱩᱱᱤ ᱪᱮᱛᱟᱱ ᱨᱮ ᱞᱚᱴ ᱜᱷᱩᱴᱤ ᱦᱚᱸ ᱦᱩᱭᱮᱱᱟ᱾ ᱛᱚᱵᱮ ᱠᱷᱟᱱ ᱩᱱᱤ ᱠᱩᱲᱤ ᱫᱚ ᱱᱚᱣᱟ ᱠᱚᱭ ᱧᱮᱞ ᱠᱮᱫ ᱛᱮ ᱢᱚᱱᱮᱨᱮ ᱟᱹᱰᱤ ᱠᱟᱡᱟᱠ ᱮ ᱟᱹᱲᱤᱥ ᱮᱱᱟ᱾ ᱟᱨ ᱮ ᱟᱹᱲᱤᱥ ᱮᱱ ᱠᱷᱟᱡ ᱛᱚ ᱩᱱᱤ ᱫᱚ ᱰᱟᱭᱨᱮᱠᱴ ᱦᱳᱣᱟᱴᱥᱮᱯ ᱠᱚᱨᱮ ᱩᱱᱤ ᱫᱚ ᱠᱟᱛᱷᱟ ᱠᱚ ᱠᱩᱞ ᱠᱮᱫᱟ᱾ ᱚᱸᱰᱮ ᱠᱷᱚᱡ ᱥᱟᱞᱦᱟ ᱦᱟᱛᱟᱣ ᱠᱟᱛᱮ ᱜᱮ ᱱᱩᱭ ᱠᱩᱲᱤ ᱫᱚ ᱰᱟᱭᱨᱮᱠᱴ ᱚᱱᱟ ᱛᱤᱨᱤᱝ ᱛᱷᱟᱱᱟ ᱠᱚ ᱢᱮᱛᱟᱣᱟᱜ ᱠᱟᱱ, ᱚᱸᱰᱮ ᱥᱮᱱ ᱠᱟᱛᱮ FIR ᱮ ᱫᱟᱨᱡᱽ ᱠᱮᱫᱟ, ᱥᱮᱵᱚᱱ ᱢᱮᱱ ᱠᱮᱭᱟ ᱮᱠᱥᱚᱱ ᱮ ᱦᱟᱛᱟᱣ ᱠᱮᱫᱟ᱾ ᱟᱫᱚ ᱮᱠᱥᱚᱱ ᱠᱚ ᱦᱟᱛᱟᱣ ᱠᱮᱫ ᱠᱷᱟᱡ ᱯᱩᱞᱤᱥ ᱫᱚ ᱚᱱᱟ ᱠᱚ ᱮᱠᱥᱮᱯᱴ ᱠᱮᱫᱟ ᱟᱨ ᱩᱱᱤ ᱨᱟᱫᱷᱚ ᱠᱤᱥᱠᱩ ᱫᱚᱠᱚ ᱥᱟᱵ ᱟᱹᱜᱩ ᱠᱮᱫᱮᱭᱟ᱾ ᱛᱚ ᱥᱟᱵ ᱟᱹᱜᱩ ᱢᱟᱠᱚ ᱥᱟᱵ ᱟᱹᱜᱩ ᱠᱮᱫᱮ ᱜᱮ᱾ ᱛᱚ ᱛᱟᱭᱱᱚᱢ ᱛᱮ ᱢᱮᱰᱤᱠᱮᱞ ᱪᱮᱠ ᱦᱩᱭᱱᱟ ᱥᱮ ᱠᱚ ᱴᱮᱥᱴ ᱠᱮᱫ ᱠᱤᱱᱟ, ᱛᱚ ᱚᱸᱰᱮ ᱫᱚ ᱯᱚᱡᱤᱴᱤᱵᱷ ᱠᱚ ᱧᱟᱢ ᱠᱮᱫᱟ᱾ ᱛᱚ ᱱᱚᱣᱟ ᱵᱟᱲᱟᱭ ᱠᱟᱛᱮ ᱚᱸᱰᱮ ᱡᱮ ᱱᱚᱣᱟ ᱦᱮᱸ ᱠᱟᱱᱟ ᱢᱮᱱᱛᱮ ᱵᱟᱲᱟᱭᱮᱱᱟ, ᱢᱩᱪᱟᱹᱫ ᱨᱮ ᱩᱱᱤ ᱫᱚ ᱠᱳᱨᱴ ᱨᱮᱠᱚ ᱤᱫᱤ ᱠᱮᱫᱮᱭᱟ᱾ ᱛᱚ ᱚᱸᱰᱮ ᱵᱚᱱ ᱟᱸᱡᱚᱢ ᱫᱟᱲᱮᱭᱟᱜ ᱠᱟᱱᱟ, ᱱᱚᱣᱟ ᱫᱚ ᱤᱧᱟᱹᱜ ᱞᱟᱹᱭ ᱫᱚ ᱵᱟᱝ ᱠᱟᱱᱟ᱾ ᱛᱚ ᱱᱚᱣᱟ ᱫᱚ ᱠᱟᱱᱟ ᱥᱟᱱᱛᱟᱞᱤ ᱰᱤᱡᱤᱴᱟᱞ ᱞᱟᱭᱤᱯᱷ, ᱚᱱᱟ ᱪᱮᱱᱮᱞ ᱨᱮᱱ ᱚᱱᱟᱨ ᱡᱮ ᱚᱱᱟ ᱵᱷᱤᱰᱤᱭᱳᱭ ᱟᱯᱞᱳᱰ ᱠᱟᱫᱟ᱾ ᱵᱟᱯᱮ ᱯᱟᱹᱛᱭᱟᱹᱜ ᱠᱟᱱᱟ, ᱦᱚᱸᱜᱼᱚᱭ ᱥᱠᱨᱤᱱ ᱨᱮ ᱟᱯᱮᱧ ᱮᱢᱟ ᱯᱮ ᱠᱟᱱᱟ ᱱᱚᱣᱟ ᱪᱮᱱᱮᱞ ᱨᱮᱭᱟᱜ᱾ ᱛᱚ ᱟᱯᱮ ᱱᱚᱣᱟ ᱪᱮᱱᱮᱞ ᱨᱮ ᱥᱮᱱ ᱠᱟᱛᱮ ᱟᱯᱮ ᱧᱮᱞ ᱯᱮ ᱟᱨ ᱵᱩᱡᱷᱟᱹᱣ ᱞᱟᱹᱜᱤᱫ ᱛᱮ ᱠᱩᱨᱩᱢᱩᱴᱩᱭ ᱯᱮ᱾ ᱛᱚ ᱦᱚᱸᱜᱼᱚᱭ ᱟᱥᱞᱤ ᱟᱵᱚ ᱵᱚᱱ ᱧᱮᱞᱮᱫ ᱠᱟᱱ ᱛᱟᱠᱚᱣᱟ, ᱥᱟᱹᱨᱤᱭᱟᱜ ᱫᱚ ᱦᱚᱸᱜᱼᱚ ᱱᱟ ᱠᱟᱱᱟ ᱡᱮ ᱵᱚᱞᱮ ᱢᱤᱫ ᱦᱚᱲ ᱮᱴᱟᱜ ᱱᱚᱡᱚᱨ ᱛᱮ ᱠᱚᱭᱚᱜᱮᱢ ᱟᱨ ᱡᱩᱫᱤ ᱢᱚᱱ ᱢᱚᱱ ᱛᱮ ᱡᱩᱫᱤᱢ ᱠᱩᱥᱤᱣᱟᱠᱟᱱ ᱠᱷᱟᱡ, ᱛᱚᱵᱮ ᱠᱷᱟᱱ ᱩᱱᱤ ᱥᱟᱶᱛᱮ ᱵᱟᱹᱲᱤᱡ ᱦᱚᱸ ᱠᱟᱹᱢᱤ ᱩᱛᱟᱹᱨ ᱢᱮ᱾ ᱡᱚᱛᱚ ᱚᱡᱷᱟ ᱫᱚ ᱵᱟᱝ, ᱵᱚᱞᱮ ᱚᱠᱚᱭ ᱫᱚ ᱱᱚᱡᱚᱨ ᱨᱮ ᱮᱴᱟᱜ ᱠᱚ ᱪᱮᱛᱟᱱ ᱨᱮ, ᱮᱴᱟᱜ ᱠᱩᱲᱤ ᱠᱚ ᱪᱮᱛᱟᱱ ᱨᱮ ᱥᱮ ᱮᱴᱟᱜ ᱟᱭᱳ ᱦᱚᱲ ᱠᱚ ᱪᱮᱛᱟᱱ ᱨᱮ ᱵᱚᱞᱮ ᱵᱟᱹᱲᱤᱡ ᱱᱚᱡᱚᱨ ᱛᱟᱦᱮᱱ ᱠᱟᱱ ᱛᱟᱠᱚᱣᱟ᱾ ᱱᱚᱣᱟ ᱫᱚ ᱪᱮᱫ ᱠᱷᱟᱹᱛᱤᱨ ᱛᱮ ᱛᱟᱦᱮᱱ ᱠᱟᱱ ᱛᱟᱠᱚᱣᱟ? ᱵᱟᱝ ᱫᱚ ᱯᱚᱭᱥᱟ ᱞᱚᱵᱽ, ᱵᱟᱝ ᱫᱚ ᱪᱮᱫ ᱞᱚᱵᱽ᱾ ᱢᱮᱱᱠᱷᱟᱱ ᱯᱚᱭᱥᱟ ᱞᱚᱵᱽ ᱛᱮᱦᱚᱸ ᱚᱱᱠᱟᱱᱟᱜ ᱫᱚ ᱵᱟᱝ ᱠᱟᱱᱟ᱾ ᱟᱨ ᱠᱷᱟᱡ ᱨᱚᱲ ᱠᱮᱭᱟ, "ᱱᱩᱱᱟᱹᱜ ᱜᱟᱱ ᱴᱟᱠᱟ ᱞᱟᱜᱟᱣ ᱠᱤᱧᱟ᱾" ᱟᱨ ᱦᱩᱭ ᱫᱟᱲᱮᱭᱟᱜᱼᱟ ᱩᱱᱤ ᱥᱤᱢ, ᱯᱟᱨᱣᱟ, ᱜᱮᱰᱮ, ᱚᱱᱠᱟ ᱜᱮ ᱟᱨᱦᱚᱸ ᱪᱮᱫ ᱠᱚᱪᱚᱝ ᱚᱱᱠᱟ ᱜᱮ ᱠᱷᱚᱡᱽ ᱠᱚᱣᱟ᱾ ᱢᱮᱱᱠᱷᱟᱱ ᱚᱱᱟ ᱠᱚ ᱠᱷᱚᱡᱽ ᱵᱟᱫ ᱠᱟᱛᱮ ᱛᱚ ᱱᱩᱭ ᱫᱚ ᱰᱟᱭᱨᱮᱠᱴ ᱩᱱᱤ ᱠᱩᱲᱤ ᱪᱮᱛᱟᱱ ᱨᱮ ᱵᱟᱹᱲᱤᱡ ᱠᱟᱹᱢᱤ ᱞᱟᱹᱜᱤᱫ ᱛᱮ ᱠᱷᱚᱡᱽ ᱠᱮᱫᱟ᱾ ᱛᱚ ᱱᱚᱣᱟ ᱫᱚ ᱵᱚᱞᱮ ᱯᱟᱹᱦᱤᱞ ᱫᱷᱟᱣ ᱚᱠᱟ ᱦᱩᱭ ᱞᱮᱱ, ᱚᱱᱟᱨᱮ ᱡᱩᱫᱤ ᱯᱟᱥᱮᱡ ᱩᱱᱤ ᱦᱚᱸᱭ ᱢᱚᱡᱽ ᱠᱚᱜᱼᱟ, ᱩᱱᱤ ᱟᱨ ᱫᱚᱲᱦᱟ ᱦᱚᱦᱚ ᱠᱟᱛᱮ ᱟᱨᱦᱚᱸᱭ ᱚᱱᱮ ᱚᱱᱠᱟ ᱤᱫᱤ ᱠᱤᱱᱟ᱾ ᱛᱚ ᱱᱚᱣᱟ ᱫᱚᱲᱦᱟ ᱦᱩᱭᱮᱱ, ᱛᱚ ᱚᱱᱟ ᱠᱷᱟᱹᱛᱤᱨ ᱛᱮ ᱱᱩᱭ ᱠᱩᱲᱤ ᱫᱚᱭ ᱮᱫᱽᱨᱮᱭᱮᱱᱟ, ᱨᱟᱸᱜᱟᱣ ᱮᱱᱟ ᱟᱨ ᱰᱟᱭᱨᱮᱠᱴ ᱯᱩᱞᱤᱥ ᱛᱷᱟᱱᱟ ᱨᱮ ᱥᱮᱱ ᱠᱟᱛᱮ ᱰᱟᱭᱨᱮᱠᱴ ᱮᱠᱥᱚᱱ ᱮ ᱦᱟᱛᱟᱣ ᱠᱮᱫᱟ᱾ ᱛᱚ ᱩᱱᱤ ᱨᱟᱫᱷᱩ ᱫᱚᱠᱚ ᱥᱟᱵ ᱠᱮᱫᱮᱭᱟ ᱟᱨ ᱱᱤᱛᱚᱜ ᱫᱚ ᱠᱳᱨᱴ ᱨᱮ ᱠᱚ ᱤᱫᱤ ᱠᱟᱫᱮᱭᱟ᱾ ᱛᱚ ᱧᱮᱞ ᱫᱟᱲᱮᱭᱟᱜ ᱠᱟᱱᱟ ᱵᱚᱱ ᱵᱟᱝ, ᱟᱵᱚ ᱟᱥᱞᱤ ᱚᱡᱷᱟ ᱜᱩᱨᱩ ᱵᱟᱵᱟ ᱪᱮᱫ ᱠᱚ ᱪᱮᱠᱟᱭ ᱠᱟᱱᱟ᱾ ᱛᱚ ᱢᱟᱲᱟᱝ ᱨᱮ ᱤᱧ ᱱᱤᱭᱟᱹ ᱜᱤᱧ ᱞᱟᱹᱭᱟ, ᱛᱚ ᱡᱟᱦᱟᱸᱭ ᱜᱮ ᱡᱩᱫᱤ ᱱᱚᱣᱟ ᱵᱷᱤᱰᱤᱭᱳ ᱯᱮ ᱧᱮᱞᱮᱫ ᱠᱟᱱᱟ, ᱛᱚᱵᱮ ᱟᱯᱮ ᱡᱟᱦᱟᱸᱭ ᱯᱮ ᱨᱩᱣᱟᱹᱜ ᱠᱟᱱᱟ ᱥᱮ ᱡᱟᱦᱟᱸᱭ ᱜᱮ ᱚᱱᱠᱟ ᱜᱮᱠᱚ ᱢᱮᱱᱟᱜ ᱠᱚᱣᱟ ᱟᱵᱚ ᱠᱚ ᱛᱟᱞᱟᱨᱮ ᱟᱸᱫᱷᱟ ᱵᱤᱥᱣᱟᱥ, ᱛᱚ ᱟᱸᱫᱷᱟ ᱵᱤᱥᱣᱟᱥ ᱢᱟ ᱤᱥᱟᱹᱭ ᱫᱷᱚᱨᱚᱢ ᱠᱚ ᱢᱮᱛᱟᱣᱟ, ᱚᱱᱟ ᱢᱟ ᱤᱧ ᱢᱟᱧ ᱵᱟᱰᱟᱭ ᱜᱮᱭᱟ, ᱪᱮᱫᱟᱜ ᱡᱮ ᱫᱤᱠᱩ ᱛᱩᱞᱩᱡ ᱠᱚ ᱨᱚᱲᱟ᱾ ᱦᱮᱸ, ᱢᱮᱱᱠᱷᱟᱱ ᱤᱧ ᱟᱸᱫᱷᱟ ᱵᱤᱥᱣᱟᱥ ᱚᱱᱟᱧ ᱢᱮᱛᱟᱣᱟᱜ ᱠᱟᱱᱟ ᱡᱮ ᱩᱱᱠᱩ ᱴᱷᱮᱱ ᱥᱮᱱ ᱠᱟᱛᱮ ᱪᱮᱫ ᱯᱨᱚᱢᱟᱱ ᱢᱮᱱᱟᱜᱼᱟ ᱵᱚᱞᱮ ᱩᱱᱠᱩ ᱠᱚ ᱢᱚᱡᱽ ᱠᱟᱱᱟ? ᱪᱮᱫ ᱯᱨᱚᱢᱟᱱ ᱢᱮᱱᱟᱜᱼᱟ? ᱚᱱᱟ ᱢᱟ ᱵᱟᱹᱧ ᱵᱟᱲᱟᱭᱟ ᱡᱮ ᱩᱱᱠᱩ ᱴᱷᱮᱱ ᱥᱮᱱ ᱠᱟᱛᱮ ᱠᱚ ᱢᱚᱡᱽ ᱠᱟᱱᱟ ᱢᱮᱱᱛᱮ᱾ ᱮᱱᱛᱮ ᱨᱮᱦᱚᱸ ᱨᱟᱱ ᱠᱚ ᱡᱚᱢ ᱠᱟᱫᱟ᱾ ᱨᱟᱱ ᱚᱠᱚᱭ ᱵᱟᱠᱚ ᱡᱚᱢ ᱠᱟᱫᱟ, ᱚᱱᱟ ᱢᱮᱱᱛᱮ ᱫᱚ ᱚᱠᱚᱭ ᱵᱚᱱ ᱵᱟᱲᱟᱭᱟ? ᱡᱚᱛᱚ ᱦᱚᱲ ᱵᱚᱱ ᱵᱟᱲᱟᱭᱟ ᱡᱮ ᱨᱟᱱ ᱡᱚᱢ ᱠᱟᱛᱮ ᱦᱚᱲ ᱠᱚ ᱢᱚᱡᱽ ᱠᱟᱱᱟ, ᱢᱮᱱᱠᱷᱟᱱ ᱯᱷᱟ ᱯᱷᱩ ᱠᱟᱛᱮ ᱫᱚ ᱵᱟᱠᱚ ᱢᱚᱡᱽ ᱠᱟᱱᱟ, ᱵᱟᱠᱚ ᱢᱚᱡᱽ ᱠᱟᱱᱟ᱾ ᱟᱨ ᱤᱥᱟᱹᱭ ᱫᱷᱚᱨᱚᱢ ᱨᱮᱭᱟᱜ ᱵᱚᱱ ᱧᱮᱞ ᱞᱮᱠᱷᱟᱡ ᱡᱮ ᱠᱚᱭ ᱵᱤᱱᱛᱤ ᱛᱮᱦᱚᱸ ᱠᱚ ᱢᱚᱡᱽ ᱠᱟᱱᱟ ᱵᱤᱱᱟᱹ ᱨᱟᱱ ᱡᱚᱢ ᱛᱮ᱾ ᱵᱟᱯᱮ ᱯᱟᱹᱛᱭᱟᱹᱜ ᱠᱟᱱᱟ? ᱪᱟᱸᱜᱟ ᱥᱚᱵᱷᱟ ᱠᱚᱨᱮ ᱥᱮᱞᱮᱫ ᱞᱮᱜᱟᱜ ᱯᱮ, ᱚᱠᱚᱭ ᱫᱚ ᱦᱟᱡᱟᱨ ᱦᱟᱡᱟᱨ ᱴᱟᱠᱟ, ᱞᱟᱠᱷ ᱞᱟᱠᱷ ᱴᱟᱠᱟ ᱠᱚ ᱠᱷᱚᱨᱚᱪ ᱠᱟᱱᱟ᱾ ᱚᱠᱚᱭ ᱫᱚ ᱢᱮᱰᱤᱠᱮᱞ ᱠᱚᱨᱮ ᱠᱚ ᱯᱚᱭᱥᱟ ᱠᱚ ᱜᱤᱰᱤ ᱠᱟᱫᱟ, ᱦᱚᱥᱯᱤᱴᱟᱞ ᱠᱚᱨᱮ ᱦᱚᱸ ᱱᱮᱛᱟᱨ ᱢᱟ ᱯᱚᱭᱥᱟ ᱞᱟᱜᱟᱜ ᱠᱟᱱᱟ ᱮᱱᱨᱮᱦᱚᱸ, ᱛᱚ ᱚᱱᱟ ᱠᱚᱨᱮ ᱯᱚᱭᱥᱟ ᱠᱚ ᱜᱤᱰᱤ ᱠᱟᱫᱟ᱾ ᱟᱨ ᱚᱱᱠᱟ ᱜᱮ ᱱᱟᱱᱟ ᱨᱚᱠᱚᱢ ᱯᱷᱟᱨᱢᱟᱥᱤ ᱠᱚᱨᱮ ᱦᱚᱸ ᱚᱱᱮ ᱚᱱᱠᱟ ᱜᱮ ᱯᱚᱭᱥᱟ ᱠᱚ ᱜᱤᱰᱤ ᱠᱟᱫᱟ, ᱮᱱᱛᱮ ᱨᱮᱦᱚᱸ ᱵᱟᱠᱚ ᱢᱚᱡᱽ ᱠᱟᱱᱟ᱾ ᱟᱨ ᱞᱟᱥ ᱨᱮ ᱟᱨ ᱚᱱᱟ ᱞᱟᱥ ᱨᱮ ᱪᱟᱸᱜᱟ ᱥᱚᱵᱷᱟ ᱨᱮ ᱦᱮᱡ ᱠᱟᱛᱮ ᱥᱮ ᱢᱤᱢᱤᱫ ᱞᱟᱹᱴᱩ ᱢᱤᱱᱤᱥᱴᱨᱤ ᱢᱮᱱᱟᱜᱼᱟ ᱤᱥᱟᱹᱭ ᱠᱚᱣᱟᱜ, ᱚᱸᱰᱮ ᱦᱮᱡ ᱠᱟᱛᱮ ᱠᱚ ᱢᱚᱡᱽ ᱠᱟᱱᱟ᱾ ᱴᱟᱠᱟ ᱯᱚᱭᱥᱟ ᱵᱟᱝ ᱞᱟᱜᱟᱜ ᱠᱟᱱᱟ, ᱡᱟᱭᱜᱟ ᱡᱟᱭᱜᱟ ᱨᱮ ᱚᱸᱰᱮ ᱠᱚ ᱤᱫᱤᱭᱮᱫ ᱠᱚᱣᱟ ᱟᱨ ᱠᱚ ᱢᱚᱡᱚᱜ ᱠᱟᱱᱟ ᱯᱷᱨᱤ ᱛᱮ᱾ ᱛᱚ ᱱᱚᱣᱟ ᱫᱚ ᱟᱸᱫᱷᱟ ᱯᱟᱹᱛᱭᱟᱹᱣ ᱥᱮ ᱟᱸᱫᱷᱟ ᱵᱤᱥᱣᱟᱥ ᱫᱚ ᱵᱟᱝ ᱠᱟᱱᱟ, ᱢᱮᱱᱠᱷᱟᱱ ᱚᱠᱟᱴᱟᱜ ᱟᱸᱫᱷᱟ ᱯᱟᱹᱛᱭᱟᱹᱣ ᱠᱟᱱ ᱟᱨ ᱟᱸᱫᱷᱟ ᱵᱤᱥᱣᱟᱥ ᱠᱟᱱ, ᱚᱱᱟ ᱫᱚ ᱱᱩᱠᱩ ᱚᱡᱷᱟ ᱠᱚᱴᱷᱮᱱ ᱜᱮ᱾ ᱛᱚ ᱯᱚᱭᱥᱟᱭ ᱠᱚᱭ ᱢᱮᱭᱟ, ᱚᱱᱟ ᱞᱟᱜᱟᱣᱮᱭᱟ, ᱱᱚᱣᱟ ᱞᱟᱜᱟᱣᱮᱭᱟ, ᱟᱡ ᱡᱚᱡᱚᱢ ᱥᱟᱱᱟᱭᱮᱭᱟ, ᱚᱠᱟᱴᱟᱜ ᱡᱚᱡᱚᱢ ᱥᱟᱱᱟᱭᱮᱭᱟ ᱚᱱᱟ ᱜᱮ ᱞᱟᱜᱟᱣᱮᱭᱟ, ᱚᱱᱟ ᱜᱮ ᱠᱷᱚᱡᱚᱜᱼᱟ᱾ ᱱᱚᱣᱟ ᱫᱚ ᱢᱤᱫᱴᱮᱱ ᱟᱸᱫᱷᱟ ᱯᱟᱹᱛᱭᱟᱹᱣ ᱵᱚᱱ ᱢᱮᱱ ᱫᱟᱲᱮᱭᱟᱜᱼᱟ᱾ ᱪᱮᱫᱟᱜ ᱡᱮ ᱱᱩᱭ ᱚᱠᱟᱴᱟᱜ ᱠᱷᱚᱡᱽ ᱠᱮᱫᱟ, ᱚᱱᱟᱜᱮ ᱩᱱᱤ ᱠᱩᱲᱤ ᱦᱚᱸ ᱮᱢᱚᱜ ᱞᱟᱹᱜᱤᱫ ᱛᱮ ᱛᱮᱭᱟᱨ ᱮᱱᱟ, ᱥᱟᱯᱲᱟᱣ ᱮᱱᱟᱭ᱾ ᱟᱡ ᱵᱟᱵᱟ ᱞᱟᱹᱜᱤᱫ ᱛᱮ ᱡᱚᱛᱚᱣᱟᱜ ᱪᱮᱠᱟ ᱫᱟᱲᱮᱭᱟᱜᱼᱟᱭ, ᱚᱱᱟ ᱦᱚᱸᱭ ᱨᱟᱹᱡᱤ ᱞᱮᱱᱟ᱾ ᱤᱧ ᱵᱟᱵᱟ ᱡᱩᱫᱤ ᱢᱚᱡᱚᱜᱼᱟ, ᱛᱚᱵᱮ ᱠᱷᱟᱱ ᱤᱧ ᱦᱚᱸᱧ ᱱᱚᱥᱴᱚᱭ ᱛᱤᱧᱟᱹ ᱦᱚᱲᱢᱚ᱾ ᱢᱮᱱ ᱞᱮᱠᱷᱟᱡ ᱜᱟᱱ ᱠᱚᱜᱼᱟ ᱡᱮ ᱩᱱᱤ ᱫᱚ ᱵᱟᱭ ᱥᱤᱠᱟᱹᱨᱚᱜ ᱠᱟᱱ ᱨᱮᱦᱚᱸ, ᱮᱱᱦᱚᱸ ᱩᱱᱤ ᱫᱚ ᱡᱚᱵᱚᱨ ᱡᱚᱥᱛᱤ ᱠᱮᱫᱮᱭᱟᱭ᱾ ᱴᱷᱤᱠ ᱜᱮᱭᱟ᱾ ᱛᱚ ᱚᱱᱟ ᱵᱟᱵᱚᱛ ᱨᱮ ᱛᱮᱦᱮᱧ ᱟᱵᱚ ᱵᱚᱱ ᱧᱮᱞ ᱞᱮᱠᱷᱟᱡ ᱡᱮ ᱟᱵᱚ ᱠᱚ ᱛᱟᱞᱟ ᱨᱮᱦᱚᱸ ᱚᱱᱠᱟ ᱦᱩᱭᱩᱜ ᱠᱟᱱᱟ, ᱟᱹᱰᱤ ᱢᱟᱨᱟᱝ ᱮᱯᱷᱮᱠᱴ ᱯᱟᱲᱟᱜ ᱠᱟᱱᱟ᱾ ᱚᱠᱟ ᱠᱚᱨᱮ ᱤᱫᱤ ᱞᱮᱠᱚ ᱠᱷᱟᱡ ᱦᱚᱲ ᱠᱚ ᱢᱚᱡᱚᱜᱼᱟ, ᱛᱚ ᱚᱱᱟ ᱠᱷᱚᱱ ᱞᱟᱦᱟ ᱨᱮᱢᱟ ᱚᱡᱷᱟ ᱜᱩᱨᱩ ᱴᱷᱮᱡ ᱠᱚ ᱪᱟᱞᱟᱜ ᱠᱟᱱᱟ᱾ ᱟᱫᱚ ᱵᱟᱹᱧ ᱢᱮᱱ ᱦᱚᱪᱚᱭᱮᱫ ᱠᱟᱱᱟ ᱵᱚᱞᱮ ᱚᱡᱷᱟ ᱜᱩᱨᱩ ᱴᱷᱮᱡ ᱟᱞᱚᱯᱮ ᱪᱟᱞᱟᱜᱼᱟ, ᱪᱟᱞᱟᱜ ᱯᱮ, ᱵᱟᱝ ᱫᱚ ᱵᱟᱝ, ᱢᱮᱱᱠᱷᱟᱱ ᱦᱚᱲ ᱧᱮᱞ ᱧᱚᱜ ᱠᱟᱛᱮ ᱪᱟᱞᱟᱜ ᱯᱮ᱾ ᱪᱮᱫᱟᱜ ᱡᱮ ᱛᱮᱦᱮᱧ ᱜᱟᱯᱟ ᱚᱡᱷᱟ ᱠᱚ ᱩᱰᱩᱠ ᱠᱟᱱᱟ ᱵᱟᱝ, ᱠᱷᱟᱹᱞᱤ ᱞᱩᱴᱩᱡ ᱞᱟᱹᱜᱤᱫ ᱠᱚ ᱩᱰᱩᱠ ᱠᱟᱱᱟ, ᱢᱮᱱᱠᱷᱟᱱ ᱡᱚᱛᱚ ᱚᱡᱷᱟ ᱫᱚ ᱵᱟᱝ, ᱵᱚᱞᱮ ᱛᱤᱱᱟᱹᱜ ᱜᱟᱱ ᱪᱚᱝ᱾ ᱪᱮᱫᱟᱜ ᱡᱮ ᱱᱚᱰᱮ ᱵᱚᱱ ᱧᱮᱞ ᱠᱮᱫᱟ, ᱚᱱᱟ ᱤᱭᱟᱹ ᱛᱮᱜᱤᱧ ᱢᱮᱱᱟ, ᱛᱮᱦᱮᱧ ᱟᱸᱫᱷᱟ ᱵᱤᱥᱣᱟᱥ ᱥᱮ ᱟᱸᱫᱷᱟ ᱯᱟᱹᱛᱭᱟᱹᱣ ᱫᱚ ᱵᱚᱞᱮ ᱢᱮᱱᱟᱜ ᱜᱮᱭᱟ, ᱴᱷᱤᱠ ᱜᱮᱭᱟ, ᱢᱮᱱᱟᱜ ᱜᱮᱭᱟ᱾ ᱛᱚ ᱚᱱᱠᱟᱱ ᱦᱚᱲ ᱠᱚ ᱛᱟᱞᱟᱨᱮ ᱵᱤᱥᱣᱟᱥ ᱟᱞᱚᱯᱮ ᱫᱚᱦᱚᱭᱟ, ᱯᱟᱹᱛᱭᱟᱹᱣ ᱟᱞᱚᱯᱮ ᱫᱚᱦᱚᱭᱟ᱾ ᱟᱨ ᱵᱟᱝᱠᱷᱟᱡ ᱟᱢ ᱰᱟᱠᱛᱚᱨ ᱴᱷᱮᱡ ᱤᱫᱤ ᱵᱟᱫ ᱠᱟᱛᱮ ᱟᱢ ᱚᱡᱷᱟ ᱴᱷᱮᱡ ᱤᱫᱤ, ᱟᱢᱨᱮᱱ ᱦᱚᱲ ᱦᱚᱸᱭ ᱦᱩᱭ ᱫᱟᱲᱮᱭᱟᱜᱼᱟ ᱚᱸᱰᱮ ᱫᱚ ᱢᱤᱫᱴᱮᱡ ᱜᱮᱭᱟ᱾ ᱟᱨ ᱵᱟᱝ ᱵᱟᱲᱟᱭ ᱠᱟᱱᱟ ᱵᱚᱞᱮ ᱤᱫᱤ ᱠᱟᱛᱮ ᱠᱚ ᱢᱚᱡᱽ ᱠᱟᱱᱟ, ᱢᱮᱱᱠᱷᱟᱱ ᱰᱟᱠᱛᱚᱨ ᱴᱷᱮᱡ ᱫᱚ ᱚᱱᱟ ᱫᱚ ᱰᱟᱭᱨᱮᱠᱴᱞᱤ ᱜᱮᱭᱟ ᱵᱚᱞᱮ, ᱰᱟᱭᱨᱮᱠᱴ ᱜᱮᱭᱟ ᱵᱚᱞᱮ, ᱢᱚᱡᱽ ᱩᱛᱟᱹᱨᱚᱜ ᱠᱟᱱᱟ ᱠᱚ᱾ ᱦᱮᱸ, ᱟᱫᱚ ᱰᱟᱠᱛᱚᱨ ᱴᱷᱮᱡ ᱵᱟᱠᱚ ᱤᱫᱤᱭᱮᱫ ᱠᱚᱣᱟ, ᱰᱟᱭᱨᱮᱠᱴ ᱚᱡᱷᱟ ᱜᱩᱨᱩ ᱨᱮᱠᱚ ᱯᱟᱹᱛᱭᱟᱹᱜ ᱠᱟᱱᱟ᱾ ᱦᱮᱸ, ᱛᱚ ᱱᱚᱣᱟ ᱵᱷᱤᱰᱤᱭᱳ ᱨᱮ ᱡᱟᱦᱟᱸ ᱛᱤᱱᱟᱹᱜ ᱯᱮ ᱡᱚᱲᱟᱣ ᱠᱟᱱᱟ, ᱛᱚ ᱡᱟᱹᱥᱛᱤ ᱠᱟᱭᱛᱮ ᱱᱚᱣᱟ ᱵᱷᱤᱰᱤᱭᱳ ᱯᱮ ᱧᱮᱞᱮᱫ ᱠᱟᱱ ᱠᱷᱟᱡ ᱫᱤᱞᱤᱯ ᱥᱚᱨᱮᱱ ᱠᱩᱞᱟᱭ ᱛᱟᱵᱚᱱ ᱯᱮ᱾ ᱫᱤᱞᱤᱯ ᱥᱚᱨᱮᱱ ᱫᱚ ᱛᱮᱦᱮᱧ ᱟᱡ ᱨᱮᱱ ᱦᱚᱲ ᱪᱮᱫ ᱦᱚᱸ ᱵᱟᱭ ᱢᱮᱛᱟ ᱠᱚᱣᱟ, ᱵᱟᱭ ᱵᱩᱡᱷᱟᱹᱣ ᱠᱚᱣᱟ, ᱥᱮ ᱱᱚᱝᱠᱟᱱᱟᱜ ᱵᱟᱵᱚᱫ ᱨᱮ ᱵᱟᱭ ᱨᱚᱲᱟ᱾ ᱪᱮᱫᱟᱜ ᱡᱮ ᱟᱡ ᱜᱮ ᱚᱱᱟᱭ ᱠᱩᱥᱤᱭᱟᱜ ᱠᱟᱱᱟ, ᱥᱟᱯᱳᱨᱴᱟᱜ ᱠᱟᱱᱟᱭ, ᱟᱡ ᱚᱱᱟᱭ ᱥᱟᱯᱳᱨᱴ ᱠᱟᱣᱫᱟ ᱛᱮ᱾ ᱟᱡ ᱦᱚᱸ ᱞᱩᱴᱩᱡ ᱦᱚᱲ ᱠᱟᱱ ᱜᱮᱭᱟ, ᱴᱟᱠᱟ ᱯᱚᱭᱥᱟ ᱞᱩᱵᱷᱤ ᱦᱚᱲ ᱠᱟᱱᱟᱭ᱾ ᱛᱮᱦᱮᱧ ᱦᱚᱲ ᱠᱚ ᱦᱚᱦᱚᱣᱟᱭᱟ ᱟᱨᱮ ᱪᱟᱞᱟᱜᱼᱟ, ᱛᱚ ᱚᱸᱰᱮ ᱢᱟ ᱯᱚᱭᱥᱟ ᱢᱟ ᱞᱟᱜᱟᱜ ᱜᱮ, ᱨᱩᱣᱟᱹᱲ ᱵᱷᱟᱲᱟ ᱞᱟᱜᱟᱜᱼᱟ, ᱥᱩᱱᱩᱢ ᱠᱷᱚᱨᱚᱪ ᱵᱷᱟᱲᱟ, ᱟᱭᱟᱜ ᱡᱟᱸᱜᱟ ᱨᱮᱭᱟᱜ ᱯᱚᱭᱥᱟ ᱦᱚᱸ ᱞᱟᱜᱟᱜᱼᱟ᱾ ᱴᱷᱤᱠ ᱜᱮᱭᱟ, ᱡᱚᱛᱚᱣᱟᱜ ᱛᱮ ᱩᱱᱤ ᱵᱚᱞᱮ ᱠᱷᱚᱡᱚᱜᱼᱟᱭ᱾ ᱦᱮᱸ, ᱟᱨ ᱠᱷᱟᱡ ᱧᱮᱞ ᱢᱮ, ᱦᱟᱸᱰᱮ ᱪᱟᱞᱟᱜ ᱠᱟᱱᱟ, ᱱᱚᱸᱰᱮ ᱪᱟᱞᱟᱜ ᱠᱟᱱᱟ, ᱟᱭᱟᱜ ᱠᱷᱚᱨᱚᱪ ᱛᱮᱫᱚ ᱵᱚᱞᱮ ᱛᱷᱚᱲᱟᱭ ᱪᱟᱞᱟᱜᱼᱟ᱾ ᱚᱱᱟ ᱯᱚᱭᱥᱟ ᱡᱚᱠᱷᱚᱱ ᱵᱟᱠᱚ ᱠᱟᱞᱮᱠᱟ ᱟᱨ ᱵᱟᱠᱚ ᱮᱢᱟᱣᱟᱭᱟ, ᱛᱚᱵᱮ ᱠᱷᱟᱱ ᱩᱱᱤ ᱫᱚ ᱟᱢᱟᱜ ᱠᱷᱩᱫ ᱛᱮᱫᱚ ᱵᱟᱢ ᱪᱟᱞᱟᱜ ᱜᱮᱭᱟ᱾ ᱴᱷᱤᱠ ᱜᱮᱭᱟ, ᱟᱨ ᱚᱱᱟ ᱠᱷᱟᱹᱛᱤᱨ ᱛᱮᱜᱮ ᱱᱩᱭ ᱫᱚᱭ ᱪᱟᱞᱟᱜ ᱠᱟᱱᱟ᱾ ᱢᱮᱱᱠᱷᱟᱱ ᱚᱠᱚᱭ ᱪᱮᱛᱟᱱ ᱨᱮ ᱚᱱᱟ ᱦᱚᱸᱭ ᱨᱚᱲᱮᱫ ᱠᱟᱱᱟ? ᱵᱚᱞᱮ ᱤᱥᱟᱹᱭ ᱦᱚᱲ ᱪᱮᱛᱟᱱ ᱨᱮ, ᱡᱮ ᱤᱥᱟᱹᱭ ᱦᱚᱲ ᱨᱮᱱ ᱯᱟᱥᱴᱚᱨ ᱥᱮ ᱪᱤᱞᱤ ᱠᱚ ᱥᱮ ᱵᱟᱡᱤᱱᱫᱟᱨ ᱥᱤᱝ, ᱩᱱᱠᱩ ᱠᱚᱣᱟᱜ ᱫᱚᱭ ᱨᱚᱲᱟᱭ᱾ ᱢᱮᱱᱠᱷᱟᱱ ᱱᱚᱰᱮ ᱫᱚ ᱧᱮᱞᱚᱜ ᱠᱟᱱᱟ ᱚᱡᱷᱟ ᱜᱩᱨᱩ ᱦᱚᱸ ᱚᱱᱠᱟ ᱠᱚ ᱠᱟᱹᱢᱤᱭᱮᱫ ᱠᱟᱱᱟ, ᱩᱱᱠᱩ ᱠᱚᱣᱟᱜ ᱫᱚ ᱵᱟᱭ ᱨᱚᱲᱟ᱾ ᱛᱚ ᱚᱱᱟ ᱠᱷᱟᱹᱛᱤᱨ ᱛᱮᱜᱮ ᱱᱩᱭ ᱦᱚᱸ ᱢᱤᱫᱴᱮᱡ ᱞᱩᱴᱯᱟᱴᱤᱡ ᱠᱟᱱ ᱜᱮᱭᱟᱭ ᱟᱨ ᱢᱟᱱᱮ ᱞᱩᱵᱷᱤ ᱜᱮᱭᱟᱭ᱾ ᱚᱠᱚᱭ? ᱫᱤᱞᱤᱯ ᱥᱚᱨᱮᱱ᱾ ᱪᱮᱫᱟᱜ ᱡᱮ ᱛᱮᱦᱮᱧ ᱟᱡ ᱚᱱᱟ ᱠᱚ ᱵᱟᱭ ᱨᱚᱲᱮᱫ ᱠᱟᱱᱟ᱾ ᱟᱨ ᱱᱮ ᱦᱚᱲ ᱫᱚ ᱦᱟᱸᱜ ᱢᱮᱛᱟᱢᱟ ᱤᱥᱟᱹᱭ ᱦᱚᱲ ᱫᱚᱠᱚ ᱦᱟᱝᱠᱟᱱ ᱜᱮᱭᱟ, ᱤᱥᱟᱹᱭ ᱦᱚᱲ ᱫᱚᱠᱚ ᱱᱚᱝᱠᱟᱱ ᱜᱮᱭᱟ᱾ ᱟᱫᱚ ᱟᱡ ᱵᱟᱭ ᱨᱚᱲᱮᱫ ᱠᱟᱱ ᱠᱷᱟᱡ ᱫᱚ ᱱᱚᱰᱮ ᱵᱩᱡᱷᱟᱹᱜ ᱠᱟᱱᱟ ᱟᱡ ᱫᱚ ᱢᱟᱨᱟᱝ ᱞᱩᱵᱷᱤ ᱦᱚᱲ ᱠᱟᱱᱟᱭ᱾ ᱚᱠᱚᱭ? ᱫᱤᱞᱤᱯ ᱥᱚᱨᱮᱱ᱾ ᱛᱚ ᱢᱟᱹᱥᱤ ᱢᱤᱥᱤ ᱠᱚ ᱱᱚᱣᱟ ᱵᱷᱤᱰᱤᱭᱳ ᱵᱚᱱ ᱧᱮᱞᱮᱫ ᱠᱟᱱᱟ, ᱫᱟᱭᱟ ᱠᱟᱛᱮ ᱩᱱᱤ ᱥᱮᱭᱟᱨᱟᱭ ᱛᱟᱵᱚᱱ ᱯᱮ, ᱡᱟᱛᱮ ᱱᱚᱣᱟ ᱵᱷᱤᱰᱤᱭᱳ ᱧᱮᱞ ᱠᱟᱛᱮ ᱩᱱᱤ ᱫᱤᱞᱤᱯ ᱥᱚᱨᱮᱱᱮ ᱨᱚᱲᱟ ᱥᱮ ᱵᱟᱝ᱾ ᱡᱩᱫᱤ ᱵᱟᱭ ᱨᱚᱲᱟ, ᱛᱚᱵᱮ ᱠᱷᱟᱱ ᱱᱚᱝᱠᱟᱱ ᱯᱟᱠᱷᱟᱱᱰᱤ ᱚᱡᱷᱟᱣᱟᱜ ᱠᱟᱛᱷᱟᱭᱮ ᱯᱟᱹᱛᱭᱟᱹᱣᱜᱼᱟ ᱟᱨ ᱟᱡ ᱦᱚᱸ ᱢᱤᱫᱴᱮᱡ ᱯᱟᱠᱷᱟᱱᱰᱤ ᱠᱟᱱ ᱜᱮᱭᱟᱭ᱾ ᱚᱠᱚᱭ? ᱫᱤᱞᱤᱯ ᱥᱚᱨᱮᱱ᱾ ᱚᱱᱟ ᱠᱷᱟᱹᱛᱤᱨ ᱛᱮ ᱢᱮᱱ ᱦᱚᱪᱚᱭᱮᱫ ᱠᱟᱱᱟ, ᱫᱤᱞᱤᱯ ᱥᱚᱨᱮᱱ ᱱᱚᱣᱟ ᱵᱷᱤᱰᱤᱭᱳ ᱥᱮᱭᱟᱨᱟᱭ ᱛᱟᱵᱚᱱ ᱯᱮ᱾ ᱛᱚ ᱢᱟᱹᱥᱤ ᱢᱤᱥᱤ ᱠᱚ, ᱱᱚᱣᱟ ᱵᱷᱤᱰᱤᱭᱳ ᱟᱯᱮ ᱠᱚ ᱛᱟᱞᱟᱨᱮ ᱟᱹᱜᱩ ᱠᱟᱛᱮ ᱪᱮᱫ ᱞᱮᱠᱟ ᱦᱩᱭᱱᱟ ᱵᱟᱝ ᱦᱩᱭᱱᱟ, ᱥᱮ ᱯᱟᱥᱮᱡ ᱟᱯᱮ ᱠᱚ ᱛᱟᱞᱟᱨᱮ ᱯᱟᱥᱮᱡ ᱵᱟᱹᱲᱤᱡᱟᱜ ᱦᱩᱭᱮᱱ, ᱛᱚ ᱤᱧ ᱫᱚ ᱱᱚᱣᱟ ᱜᱤᱧ ᱩᱫᱩᱜ ᱟᱵᱚᱱ ᱠᱟᱱᱟ ᱡᱮ ᱱᱚᱣᱟ ᱡᱤᱥᱩ ᱧᱩᱛᱩᱢ ᱠᱟᱱ ᱫᱚ ᱥᱟᱹᱨᱤᱭᱟᱜ ᱥᱚᱫᱚᱨᱟ᱾ ᱱᱚᱣᱟ ᱪᱮᱱᱮᱞ ᱨᱮ ᱡᱟᱦᱟᱸ ᱛᱤᱱᱟᱹᱜ ᱵᱷᱤᱰᱤᱭᱳ ᱟᱯᱞᱳᱰᱚᱜ ᱠᱟᱱ, ᱛᱚ ᱱᱚᱣᱟ ᱫᱚ ᱛᱤᱦᱤᱧ ᱚᱠᱚᱭ ᱡᱮ ᱵᱟᱠᱚ ᱵᱟᱲᱟᱭᱟ, ᱩᱱᱠᱩ ᱥᱟᱹᱨᱤᱭᱟᱜ ᱵᱚᱱ ᱩᱫᱩᱜ ᱟᱠᱚᱣᱟ᱾ ᱛᱚ ᱱᱚᱣᱟ ᱠᱷᱟᱹᱛᱤᱨ ᱛᱮᱜᱮ ᱱᱚᱣᱟ ᱫᱚ ᱟᱯᱮᱧ ᱩᱫᱩᱜ ᱥᱚᱫᱚᱨ ᱯᱮ ᱠᱟᱱᱟ ᱡᱮ ᱛᱮᱦᱮᱧ ᱜᱟᱯᱟ ᱨᱮᱱ ᱚᱡᱷᱟ ᱜᱩᱨᱩ ᱪᱮᱫ ᱠᱚ ᱪᱤᱠᱟᱹᱭ ᱠᱟᱱᱟ᱾ ᱵᱟᱝᱢᱟ ᱵᱚᱞᱮ ᱩᱱᱠᱩ ᱴᱷᱮᱱ ᱥᱮᱱ ᱠᱟᱛᱮ ᱦᱚᱲ ᱠᱚ ᱢᱚᱡᱚᱜᱼᱟ ᱥᱮ ᱟᱞᱮ ᱠᱚᱨᱮᱱ ᱠᱚ ᱢᱚᱡᱚᱜᱼᱟ, ᱛᱚ ᱩᱱᱠᱩ ᱴᱷᱮᱱ ᱥᱮᱱ ᱠᱟᱛᱮ ᱫᱚ ᱢᱚᱡᱽ ᱫᱚ ᱵᱟᱝ, ᱵᱤᱪ ᱠᱚᱢ ᱩᱞᱴᱟᱹ ᱛᱮ ᱟᱨᱦᱚᱸ ᱵᱟᱹᱲᱤᱡᱟᱜ ᱦᱮᱡ ᱵᱚᱞᱚᱜ ᱠᱟᱱᱟ᱾ ᱛᱚ ᱧᱮᱞ ᱠᱮᱫᱟ ᱵᱚᱱ ᱟᱵᱚ ᱩᱱᱤ ᱠᱩᱲᱤ ᱪᱮᱫ ᱞᱮᱠᱟ ᱚᱵᱚᱥᱛᱷᱟ ᱨᱮ ᱱᱤᱛᱚᱜ ᱢᱮᱱᱟᱭᱟ ᱡᱮ ᱥᱟᱱᱟᱢ ᱦᱚᱲ ᱠᱚ ᱵᱟᱲᱟᱭ ᱪᱟᱵᱟ ᱠᱮᱫᱮᱭᱟ ᱡᱮ ᱱᱩᱭ ᱠᱩᱲᱤᱭᱟᱜ ᱵᱮᱵᱚᱦᱟᱨ ᱫᱚ ᱵᱟᱹᱲᱤᱡ ᱜᱮᱛᱟᱭᱟ᱾ ᱪᱮᱫᱟᱜ ᱡᱮ 40 ᱵᱚᱪᱷᱚᱨ ᱨᱮᱱ ᱵᱟᱵᱟ ᱦᱚᱲ ᱴᱷᱮᱡ ᱠᱷᱚᱡ, ᱩᱱᱤ ᱚᱡᱷᱟ ᱫᱚ 40 ᱵᱚᱪᱷᱚᱨ ᱨᱮᱱ ᱩᱢᱮᱨᱟᱱ ᱠᱟᱱᱟᱭ, ᱢᱮᱱᱠᱷᱟᱱ ᱩᱱᱤ ᱴᱷᱮᱡ ᱵᱟᱹᱲᱤᱡ ᱮ ᱠᱟᱹᱢᱤ ᱫᱟᱲᱮᱭᱟᱜ ᱠᱟᱱᱟ, ᱛᱚᱵᱮ ᱠᱷᱟᱱ ᱱᱩᱭ ᱢᱟ ᱟᱹᱰᱤ ᱵᱟᱹᱲᱤᱡ ᱠᱩᱲᱤ ᱠᱟᱱᱟᱭ, ᱛᱚᱵᱮ ᱠᱷᱟᱱ ᱱᱩᱭ ᱢᱟ ᱟᱹᱰᱤ ᱵᱟᱹᱲᱤᱡ ᱠᱩᱲᱤ ᱠᱟᱱᱟᱭ᱾ ᱛᱚ ᱱᱩᱭ ᱫᱚ ᱚᱠᱚᱭ ᱫᱚᱦᱚᱭᱮᱭᱟ? ᱛᱚ ᱚᱱᱟ ᱢᱮᱱ ᱠᱟᱛᱮ ᱩᱱᱤ ᱦᱚᱸ ᱢᱤᱫᱴᱮᱡ ᱛᱟᱹᱞᱤᱭᱮ ᱚᱡᱚᱜ ᱮᱱᱟ᱾ ᱚᱱᱟ ᱠᱷᱟᱹᱛᱤᱨ ᱛᱮᱜᱮᱧ ᱢᱮᱱ ᱦᱚᱪᱚᱭᱟ, ᱛᱮᱦᱮᱧ ᱜᱟᱯᱟ ᱨᱮᱱ ᱠᱩᱲᱤ ᱠᱚᱲᱟ ᱠᱚ ᱟᱹᱰᱤ ᱦᱩᱸᱥᱤᱭᱟᱹᱨ ᱛᱟᱦᱮᱱ ᱛᱟᱵᱚᱱ ᱯᱮ, ᱥᱮ ᱢᱚᱡᱽ ᱛᱮ ᱚᱞ ᱯᱟᱲᱦᱟᱜ ᱯᱮ, ᱟᱨ ᱚᱡᱷᱟ ᱜᱩᱨᱩ ᱠᱚ ᱴᱷᱮᱡ ᱫᱚ ᱟᱞᱚᱯᱮ ᱯᱟᱹᱛᱭᱟᱹᱜᱼᱟ᱾ ᱡᱩᱫᱤ ᱟᱯᱮᱭᱟᱜ ᱯᱟᱹᱛᱭᱟᱹᱣ ᱢᱮᱱᱟᱜ ᱛᱟᱯᱮᱭᱟ, ᱛᱚ ᱟᱯᱮ ᱰᱟᱭᱨᱮᱠᱴ ᱟᱯᱮ ᱢᱮᱰᱤᱠᱮᱞ ᱠᱚᱨᱮ ᱥᱮ ᱦᱚᱥᱯᱤᱴᱟᱞ ᱠᱚᱨᱮ ᱤᱫᱤ ᱞᱟᱹᱜᱤᱫ ᱛᱮ ᱠᱩᱨᱩᱢᱩᱴᱩᱭ ᱯᱮ᱾ ᱡᱩᱫᱤ ᱯᱚᱭᱥᱟ ᱞᱟᱜᱟᱜᱼᱟ, ᱛᱚᱵᱮ ᱯᱚᱭᱥᱟ ᱢᱟ ᱵᱟᱹᱱᱩᱜᱼᱟ, ᱛᱚᱵᱮ ᱦᱚᱥᱯᱤᱴᱟᱞ ᱤᱫᱤ ᱠᱚᱯᱮ᱾ ᱦᱚᱥᱯᱤᱴᱟᱞ ᱨᱮᱫᱚ ᱯᱚᱭᱥᱟ ᱵᱟᱝ ᱞᱟᱜᱟᱜᱼᱟ᱾ ᱡᱩᱫᱤ ᱯᱚᱭᱥᱟ ᱛᱮ ᱡᱩᱫᱤ ᱩᱥᱟᱹᱨᱟ ᱛᱮ ᱢᱚᱡᱚᱜ ᱮᱢ ᱢᱮᱱ ᱦᱚᱪᱚᱭᱮᱫ ᱠᱟᱱ ᱠᱷᱟᱡ, ᱟᱨ ᱦᱚᱥᱯᱤᱴᱟᱞ ᱨᱮᱢᱟ ᱚᱱᱮ ᱚᱱᱠᱟ ᱨᱟᱱ ᱠᱚ ᱮᱢᱚᱜ ᱠᱟᱱ, ᱟᱨ ᱱᱤᱡᱮᱨᱟᱜ ᱯᱟᱹᱛᱭᱟᱹᱣ ᱫᱚ ᱱᱤᱡᱮᱨ ᱴᱷᱮᱡ ᱠᱟᱱᱟ, ᱵᱟᱝ ᱫᱚ ᱵᱟᱝ᱾ ᱛᱚ ᱚᱱᱟ ᱫᱚ ᱟᱢᱟᱜ ᱜᱟᱱᱟᱰᱤ ᱵᱷᱤᱛᱨᱤ ᱨᱮᱭᱟᱜ ᱠᱟᱱᱟ᱾ ᱛᱚ ᱪᱮᱫᱟᱜ ᱡᱮ ᱛᱮᱦᱮᱧ ᱟᱵᱚ ᱩᱱᱠᱩ ᱴᱷᱮᱱ ᱯᱟᱹᱛᱭᱟᱹᱣ ᱠᱟᱛᱮ ᱟᱹᱰᱤ ᱢᱟᱨᱟᱝ ᱞᱚᱠᱥᱟᱱ ᱦᱩᱭ ᱠᱟᱱᱟ, ᱟᱨ ᱧᱮᱞ ᱦᱮᱡ ᱟᱠᱟᱱᱟ, ᱟᱨ ᱚᱱᱟ ᱨᱮᱭᱟᱜ ᱯᱷᱚᱞ ᱫᱚ ᱤᱥᱤᱱ ᱵᱟᱹᱱᱩᱜᱼᱟ᱾ ᱚᱱᱟ ᱫᱚ ᱢᱤᱫᱴᱮᱡ ᱠᱟᱹᱦᱱᱤ ᱥᱤᱥᱴᱮᱢ ᱠᱟᱱᱟ, ᱟᱨ ᱠᱚ ᱞᱟᱹᱭ ᱟᱹᱜᱩ ᱟᱠᱟᱫ ᱛᱟᱦᱮᱸ ᱠᱟᱱᱟ ᱱᱟᱱᱟ ᱨᱚᱠᱚᱢ, ᱵᱚᱞᱮ ᱟᱵᱚ ᱵᱚᱱ ᱢᱚᱡᱚᱜᱼᱟ ᱢᱮᱱᱛᱮ ᱢᱤᱫᱴᱮᱡ ᱚᱯᱥᱚᱱ ᱦᱚᱸ ᱛᱟᱦᱮᱱ ᱠᱟᱱᱟ, ᱟᱨ ᱱᱚᱝᱠᱟ ᱞᱮᱠᱷᱟᱡ ᱫᱚ ᱟᱵᱚ ᱡᱟᱹᱨᱩᱲ ᱜᱮᱵᱚᱱ ᱢᱚᱡᱚᱜᱼᱟ᱾ ᱟᱫᱚ ᱵᱟᱹᱭᱨᱤ ᱦᱚᱛᱮ ᱛᱮ ᱩᱱᱠᱩ ᱠᱚ ᱯᱟᱲᱟᱣ ᱞᱮᱱᱠᱷᱟᱡ ᱫᱚ ᱵᱚᱞᱮ ᱚᱡᱷᱟ ᱜᱩᱨᱩ, ᱟᱨ ᱰᱟᱭᱨᱮᱠᱴ ᱚᱱᱠᱟ ᱡᱩᱫᱤ ᱦᱚᱭ ᱦᱤᱸᱥᱤᱫ ᱛᱮᱜᱮ ᱡᱩᱫᱤ ᱨᱩᱣᱟᱹ ᱦᱟᱹᱥᱩ ᱧᱟᱧᱟᱢ ᱠᱟᱱ ᱠᱷᱟᱡ ᱫᱚ ᱚᱱᱟ ᱫᱚ ᱰᱟᱭᱨᱮᱠᱴ ᱢᱮᱰᱤᱠᱮᱞ ᱥᱮ ᱦᱚᱥᱯᱤᱴᱟᱞ ᱥᱮ ᱯᱷᱟᱨᱢᱟᱥᱤ ᱠᱚᱨᱮ᱾ ᱛᱚ ᱚᱠᱟ ᱯᱟᱹᱛᱭᱟᱹᱣ ᱢᱮᱱᱟᱜᱼᱟ ᱚᱱᱟ ᱫᱚ ᱟᱯᱟᱱ ᱟᱹᱯᱤᱱ ᱵᱮᱠᱛᱤᱜᱚᱛ, ᱢᱟᱱᱮ ᱱᱤᱡᱮᱨᱟᱜ ᱜᱟᱱᱟᱰᱤ ᱵᱷᱤᱛᱨᱤ ᱨᱮ ᱠᱟᱱᱟ᱾ ᱢᱮᱱᱠᱷᱟᱱ ᱚᱱᱟ ᱠᱷᱚᱱ ᱞᱟᱦᱟᱨᱮ ᱛᱮᱦᱮᱧ ᱟᱵᱚ ᱫᱚ ᱦᱚᱥᱯᱤᱴᱟᱞ ᱥᱮ ᱢᱮᱰᱤᱠᱮᱞ ᱤᱫᱤ ᱞᱟᱹᱜᱤᱫ ᱛᱮᱵᱚᱱ ᱠᱳᱥᱤᱥ ᱢᱟ᱾ ᱡᱮ ᱚᱠᱟ ᱱᱩᱠᱩ ᱠᱚ ᱩᱫᱩᱜ ᱟᱵᱚᱱ ᱠᱟᱱᱟ, ᱚᱱᱠᱟ ᱫᱚ ᱟᱵᱚᱨᱮᱱ ᱦᱚᱲ ᱵᱟᱝ ᱵᱮᱵᱚᱦᱟᱨ ᱡᱟᱹᱨᱩᱲ ᱠᱟᱱᱟ᱾ ᱛᱚ ᱱᱚᱣᱟ ᱵᱷᱤᱰᱤᱭᱳ ᱫᱚ ᱚᱱᱟ ᱞᱟᱹᱜᱤᱫ ᱜᱤᱧ ᱥᱚᱫᱚᱨ ᱠᱮᱫᱟ ᱡᱮ ᱱᱚᱝᱠᱟᱱ ᱠᱚ ᱦᱚᱲ ᱴᱷᱮᱱ ᱠᱷᱚᱱ ᱫᱚ ᱟᱵᱚ ᱫᱚ ᱥᱟᱦᱟᱴ ᱨᱮᱵᱚᱱ ᱛᱟᱦᱮᱱ ᱢᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱮᱴᱟᱜ ᱵᱷᱤᱰᱤᱭᱳ ᱨᱮ ᱧᱟᱯᱟᱢ ᱠᱟᱱᱟ᱾ ᱢᱟ ᱤᱥᱩ ᱠᱚ ᱢᱩᱪᱟᱹᱫ ᱨᱮ ᱡᱤᱥᱩ ᱢᱟᱨᱟᱝ᱾